ᱛᱤᱦᱤᱧ ᱤᱧ ᱚᱠᱟ ᱡᱟᱭᱜᱟ ᱨᱮᱧ ᱛᱤᱸᱜᱩ ᱟᱠᱟᱱ, ᱱᱚᱣᱟ ᱫᱚ ᱠᱟᱱᱟ ᱵᱳᱨᱤᱭᱳ ᱯᱨᱚᱠᱷᱚᱸᱰ, ᱥᱟᱦᱮᱵᱽᱜᱚᱸᱡᱽ ᱡᱮᱞᱟ ᱨᱮᱭᱟᱜ ᱜᱟᱲᱜᱟᱢᱟ ᱟᱹᱛᱩ᱾ ᱟᱨ ᱱᱚᱣᱟ ᱫᱚ ᱟᱞᱮ ᱥᱮᱫ ᱨᱮᱫᱚ ᱜᱟᱲᱜᱟᱢᱟ ᱟᱹᱛᱩ ᱫᱚ ᱢᱤᱫᱴᱟᱝ ᱯᱟᱹᱦᱤᱞ ᱠᱷᱚᱱ ᱢᱤᱫᱴᱟᱝ ᱨᱟᱡᱟᱣᱟᱜ ᱜᱟᱲ ᱛᱟᱦᱮᱸ ᱠᱟᱱᱟ, ᱚᱱᱠᱟ ᱞᱮ ᱵᱟᱰᱟᱭᱟ ᱟᱨ ᱞᱮ ᱧᱮᱞ ᱟᱹᱜᱩ ᱟᱠᱟᱫᱟ᱾ ᱟᱨ ᱚᱱᱟ ᱞᱮᱠᱟ ᱛᱮᱜᱮ ᱱᱚᱰᱮ ᱧᱮᱞᱚᱜ ᱠᱟᱱᱟ, ᱪᱮᱫ ᱞᱮᱠᱟ ᱵᱮᱲᱦᱟᱭ ᱛᱮᱯᱮ ᱧᱮᱞ ᱫᱟᱲᱮᱭᱟᱜ ᱠᱟᱱᱟ, ᱟᱹᱰᱤ ᱞᱟᱹᱴᱩ ᱵᱩᱨᱩ ᱞᱮᱠᱟ ᱧᱮᱞᱚᱜ ᱠᱟᱱᱟ᱾ ᱚᱱᱠᱟ ᱢᱤᱫᱴᱟᱝ ᱠᱟᱹᱦᱱᱤ ᱢᱮᱱᱟᱜᱼᱟ, ᱱᱚᱰᱮ ᱫᱚ ᱛᱤᱥ ᱥᱮᱫᱟᱭ ᱨᱮᱪᱚ ᱛᱤᱱᱨᱮ ᱤᱝᱨᱮᱡᱽ ᱠᱚ ᱛᱟᱦᱮᱸ ᱠᱟᱱᱟ, ᱚᱱᱟ ᱠᱷᱚᱱ ᱦᱚᱸ ᱞᱟᱦᱟᱨᱮ ᱢᱤᱫᱴᱟᱝ ᱨᱟᱡᱟᱭ ᱛᱟᱦᱮᱸ ᱠᱟᱱᱟ᱾ ᱛᱤᱦᱤᱧ ᱠᱷᱚᱱ ᱯᱟᱥᱮᱡ ᱤᱧ ᱢᱮᱱ ᱠᱮᱭᱟ, 1000 ᱥᱟᱞ ᱞᱟᱦᱟ ᱨᱮᱭᱟᱜ ᱢᱤᱫᱴᱟᱝ ᱰᱤᱸᱰᱟᱹ ᱠᱟᱱᱟ ᱱᱚᱰᱮ, ᱚᱠᱟ ᱨᱮᱫᱚ ᱟᱭᱢᱟ ᱞᱮᱠᱟᱱᱟᱜ ᱢᱟᱨᱮᱭᱟᱜ ᱪᱤᱡᱽ ᱠᱚ ᱧᱮᱞ ᱧᱟᱢᱚᱜ ᱠᱟᱱᱟ᱾ ᱛᱚ ᱚᱱᱟ ᱵᱟᱵᱚᱛ ᱨᱮᱜᱮ ᱵᱟᱰᱟᱭ ᱦᱚᱪᱚ ᱯᱮ ᱞᱟᱹᱜᱤᱫ ᱱᱚᱰᱮᱧ ᱦᱮᱡ ᱟᱠᱟᱱᱟ᱾ ᱡᱚᱦᱟᱨ ᱜᱮ, ᱤᱧ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵᱽ ᱪᱮᱱᱮᱞ᱾ ᱛᱚ ᱫᱮᱞᱟ ᱱᱚᱣᱟ ᱪᱮᱱᱮᱞ ᱨᱮ ᱚᱱᱠᱟᱱᱟᱜ ᱵᱚᱱ ᱥᱮᱸᱫᱽᱨᱟ ᱧᱟᱢ ᱮᱫᱟ, ᱚᱠᱟᱴᱟᱜ ᱫᱚ ᱟᱵᱚ ᱛᱟᱞᱟᱨᱮ ᱩᱠᱩ ᱟᱠᱟᱱ ᱥᱮ ᱟᱹᱰᱤ ᱫᱟᱢᱟᱜ ᱡᱤᱱᱤᱥ ᱠᱟᱱᱟ, ᱚᱱᱠᱟᱱᱟᱜ ᱜᱮ ᱱᱚᱣᱟ ᱪᱮᱱᱮᱞ ᱨᱮ ᱩᱫᱩᱜᱚᱜ ᱠᱟᱱᱟ᱾ ᱛᱚ ᱛᱮᱦᱮᱧ ᱤᱧ ᱧᱮᱞ ᱦᱚᱪᱚ ᱯᱮᱭᱟ ᱱᱚᱣᱟ ᱜᱟᱲ ᱨᱮ, ᱱᱚᱣᱟ ᱚᱠᱟ ᱯᱩᱠᱷᱨᱤ ᱠᱟᱱᱟ, ᱟᱹᱰᱤ ᱞᱟᱹᱴᱩ ᱯᱩᱠᱷᱨᱤ ᱠᱟᱱᱟ, ᱞᱟᱜᱽ ᱵᱷᱟᱜᱽ 1 ᱠᱤᱞᱳᱢᱤᱴᱟᱨ ᱨᱮᱭᱟᱜ ᱵᱮᱲᱦᱟᱭ ᱯᱚᱨᱤᱫᱷᱤ ᱛᱮ ᱱᱚᱣᱟ ᱯᱩᱠᱷᱨᱤ ᱵᱮᱱᱟᱣ ᱟᱠᱟᱱᱟ᱾ ᱛᱤᱱᱨᱮ ᱨᱟᱡᱟ ᱱᱚᱰᱮ ᱛᱟᱦᱮᱸ ᱠᱟᱱᱟ, ᱩᱱᱤ ᱵᱮᱱᱟᱣ ᱦᱚᱪᱚ ᱞᱮᱫᱟ᱾ ᱟᱨ ᱱᱚᱣᱟ ᱚᱠᱟ ᱧᱮᱞᱚᱜ ᱠᱟᱱ, ᱱᱚᱣᱟ ᱯᱩᱠᱷᱨᱤ ᱱᱤᱛ ᱠᱚ ᱞᱟ ᱟᱨᱚᱭᱮᱫᱟ᱾ ᱛᱚ ᱱᱚᱣᱟ ᱫᱚ ᱨᱟᱱᱤ ᱯᱩᱠᱷᱨᱤ ᱢᱮᱛᱟᱜ ᱠᱟᱱ ᱛᱟᱦᱮᱸ ᱩᱱ ᱡᱚᱠᱷᱮᱡ ᱨᱮ᱾ ᱱᱮᱛᱟᱨ ᱦᱚᱸ ᱨᱟᱱᱤ ᱯᱩᱠᱷᱨᱤ ᱢᱮᱱ ᱛᱮᱜᱮ ᱠᱚ ᱵᱟᱰᱟᱭᱟ ᱱᱚᱰᱮᱱ ᱠᱚ ᱦᱚᱲ ᱟᱨ ᱱᱤᱭᱟᱹ ᱴᱚᱴᱷᱟ ᱨᱮᱱ ᱦᱚᱲ ᱠᱚᱫᱚ᱾ ᱟᱨ ᱟᱭᱢᱟ ᱟᱭᱢᱟ ᱫᱟᱜ ᱱᱚᱣᱟ ᱨᱮ ᱛᱟᱦᱮᱱ ᱠᱟᱱ ᱛᱟᱦᱮᱱᱟ᱾ ᱢᱮᱱᱠᱷᱟᱱ ᱦᱟᱦᱟᱲᱟᱣᱟᱱᱟᱜ ᱡᱤᱱᱤᱥ ᱱᱚᱣᱟ ᱠᱟᱱᱟ, ᱛᱤᱱᱨᱮ ᱱᱤᱛᱚᱜ ᱞᱟᱜ ᱠᱟᱱᱟ ᱱᱚᱰᱮ, ᱛᱚ ᱟᱭᱢᱟ ᱞᱮᱠᱟᱱᱟᱜ ᱚᱱᱠᱟᱱᱟᱜ ᱡᱤᱱᱤᱥ ᱠᱚ ᱞᱟ ᱧᱟᱢ ᱮᱫᱟ, ᱚᱠᱟᱴᱟᱜ ᱫᱚ ᱯᱟᱹᱦᱤᱞ ᱛᱤᱥ ᱥᱮᱫᱟᱭ ᱠᱷᱚᱱᱟᱜ ᱪᱚ ᱢᱮᱱᱟᱜ ᱜᱮᱭᱟ᱾ ᱚᱱᱟ ᱢᱩᱫᱽ ᱨᱮᱜᱮ ᱢᱤᱫᱴᱟᱝ ᱡᱤᱱᱤᱥ ᱠᱚ ᱞᱟ ᱧᱟᱢ ᱠᱮᱫᱟ ᱱᱚᱰᱮ ᱚᱱᱠᱟᱱᱟᱜ, ᱟᱨ ᱤᱧ ᱠᱚ ᱯᱷᱳᱱ ᱟᱹᱫᱤᱧᱟ ᱟᱨᱤᱧ ᱦᱮᱡ ᱮᱱᱟ᱾ ᱛᱚ ᱧᱮᱞ ᱦᱚᱪᱚ ᱯᱮᱭᱟᱹᱧ ᱚᱱᱟ ᱪᱮᱫ ᱡᱤᱱᱤᱥ ᱠᱟᱱᱟ᱾ ᱱᱚᱰᱮ ᱚᱠᱟ ᱧᱮᱞᱚᱜ ᱠᱟᱱ ᱥᱟᱢᱱᱮ ᱨᱮ, ᱤᱧ ᱨᱮᱱ ᱠᱮᱢᱨᱟᱢᱮᱱ ᱴᱷᱮᱱ ᱱᱮᱦᱚᱨ ᱢᱮᱱᱟᱜᱼᱟ, ᱛᱷᱚᱲᱟᱭ ᱞᱟᱦᱟ ᱧᱚᱜ ᱞᱮᱠᱷᱟᱡ, ᱟᱨ ᱯᱟᱥᱮᱡ ᱡᱟᱫᱟ JCB ᱠᱚ ᱪᱟᱞᱟᱜ ᱠᱟᱱᱟ, ᱴᱨᱟᱠᱴᱚᱨ ᱠᱚ ᱪᱟᱞᱟᱜ ᱠᱟᱱᱟ, ᱚᱱᱟ ᱨᱮᱭᱟᱜ ᱥᱚᱨ ᱟᱹᱰᱤ ᱡᱟᱫᱟ ᱦᱩᱭᱩᱜ ᱠᱟᱱᱟ ᱯᱟᱥᱮᱡ, ᱚᱱᱟ ᱤᱭᱟᱹᱛᱮ ᱵᱷᱚᱭᱮᱥ ᱠᱚ, ᱟᱣᱟᱡᱽ ᱠᱚᱫᱚ ᱪᱮᱫ ᱞᱮᱠᱟ ᱯᱮ ᱟᱸᱡᱚᱢ ᱧᱟᱢ ᱮᱫᱟ, ᱮᱱᱦᱚᱸ ᱧᱮᱞ ᱦᱚᱪᱚ ᱯᱮᱭᱟ᱾ ᱱᱚᱣᱟ ᱫᱚ ᱢᱤᱫᱴᱟᱝ ᱠᱷᱩᱱᱴᱤ ᱠᱟᱱᱟ ᱟᱨ ᱠᱟᱴ ᱨᱮᱭᱟᱜ ᱠᱟᱱᱟ᱾ ᱛᱤᱱᱨᱮ ᱱᱚᱰᱮ JCB ᱪᱟᱞᱟᱣᱮᱫ ᱛᱟᱦᱮᱱᱟ, ᱩᱱᱤ ᱞᱟ ᱧᱟᱢ ᱠᱮᱫᱟ, ᱩᱱᱤ ᱵᱩᱡᱷᱟᱹᱣᱮᱫ ᱛᱟᱦᱮᱱᱟ ᱯᱟᱥᱮᱡ ᱰᱮᱜ ᱰᱮᱜ ᱜᱮᱭᱟ ᱥᱮ ᱱᱟᱥᱮ ᱞᱟ ᱞᱮᱠᱷᱟᱱ ᱱᱟᱦᱟᱜ ᱢᱩᱪᱟᱹᱫᱟ᱾ ᱛᱤᱱᱨᱮ ᱱᱚᱣᱟ ᱞᱟ ᱞᱟ ᱛᱮᱦᱚᱸ ᱵᱟᱝ ᱢᱩᱪᱟᱹᱫᱚᱜ ᱠᱟᱱᱟ, ᱛᱚ JCB ᱠᱷᱩᱫ ᱱᱚᱰᱮ ᱠᱷᱚᱡ ᱠᱚ ᱥᱟᱭᱤᱰ ᱠᱮᱫᱟ ᱟᱨ ᱦᱟᱱᱛᱮ ᱠᱚ ᱤᱫᱤ ᱠᱮᱫᱟ᱾ ᱱᱤᱛ ᱯᱮ ᱧᱮᱞ ᱧᱟᱢ ᱮᱫᱟ, ᱚᱱᱛᱮ ᱨᱮᱠᱚ ᱞᱟ ᱮᱫᱟ᱾ ᱢᱮᱛᱟᱜ ᱢᱮ, ᱱᱚᱰᱮ ᱞᱟ ᱛᱮᱦᱚᱸ ᱱᱤᱛ ᱠᱚ ᱵᱚᱛᱚᱨᱚᱜ ᱠᱟᱱᱟ, ᱚᱱᱠᱟᱱᱟᱜ ᱥᱤᱪᱩᱭᱮᱥᱚᱱ ᱦᱩᱭᱱᱟ᱾ ᱛᱚ ᱪᱮᱫ ᱠᱟᱱᱟ ᱵᱟᱝ ᱠᱟᱱᱟ, ᱱᱚᱣᱟ ᱛᱤᱱᱟᱹᱜ ᱥᱟᱞ ᱢᱟᱨᱮᱭᱟᱜ ᱠᱟᱱᱟ ᱟᱨ ᱨᱟᱡᱟ ᱛᱤᱱᱨᱮ ᱱᱚᱰᱮᱭ ᱛᱟᱦᱮᱱ ᱠᱟᱱ ᱛᱟᱦᱮᱱᱟ, ᱩᱱᱤ ᱪᱮᱫ ᱮ ᱵᱮᱱᱟᱣ ᱦᱚᱪᱚ ᱞᱮᱫᱟ ᱱᱚᱰᱮ, ᱚᱱᱟ ᱫᱚ ᱯᱩᱨᱟᱛᱟᱛᱣᱤᱫ, ᱚᱠᱚᱭ ᱯᱩᱨᱟᱛᱟᱛᱣ ᱵᱤᱜᱽᱜᱟᱱ ᱠᱚ ᱯᱟᱲᱦᱟᱜ ᱠᱟᱱᱟ, ᱩᱱᱠᱩ ᱠᱚ ᱞᱟᱹᱭ ᱫᱟᱲᱮᱭᱟᱜᱼᱟ᱾ ᱢᱮᱱᱠᱷᱟᱱ ᱱᱤᱛ ᱦᱟᱹᱵᱤᱡ ᱱᱚᱣᱟ ᱚᱠᱚᱭ ᱦᱚᱸ ᱵᱟᱠᱚ ᱵᱟᱲᱟᱭᱟ, ᱱᱚᱣᱟ ᱯᱩᱠᱷᱨᱤ ᱥᱮ ᱱᱚᱰᱮ ᱨᱟᱡᱟᱭ ᱛᱟᱦᱮᱸ ᱠᱟᱱᱟ, ᱚᱱᱟ ᱨᱮᱭᱟᱜ ᱡᱟᱹᱥᱛᱤ ᱦᱚᱲ ᱫᱚ ᱵᱟᱠᱚ ᱵᱟᱲᱟᱭᱟ, ᱟᱹᱰᱤ ᱠᱚᱢ ᱦᱚᱲ ᱠᱚ ᱵᱟᱲᱟᱭᱟ ᱱᱚᱰᱮ ᱫᱚ ᱨᱟᱡᱟᱣᱟᱜ ᱢᱤᱫᱴᱟᱝ ᱜᱟᱲ ᱛᱟᱦᱮᱸ ᱠᱟᱱᱟ ᱟᱨ ᱱᱚᱣᱟ ᱫᱚ ᱨᱟᱡᱟᱣᱟᱜ ᱢᱤᱫᱴᱟᱝ ᱯᱩᱠᱷᱨᱤ ᱛᱟᱦᱮᱸ ᱠᱟᱱᱟ᱾ ᱟᱨ ᱦᱟᱱᱛᱮ ᱜᱟᱡᱟᱲ ᱢᱮᱱᱟᱜᱼᱟ ᱟᱨᱦᱚᱸ, ᱱᱟᱛᱮ ᱠᱮᱢᱨᱟᱢᱮᱱ ᱱᱟᱥᱮᱧ ᱱᱮᱦᱚᱨᱮᱭᱟ ᱚᱱᱛᱮ ᱩᱫᱩᱜᱟ᱾ ᱚᱱᱛᱮ ᱨᱟᱡᱟᱣᱟᱜ ᱚᱲᱟᱜ ᱛᱟᱦᱮᱸ ᱠᱟᱱᱟ, ᱵᱮᱲᱦᱟᱭ ᱛᱮ ᱱᱚᱣᱟ ᱫᱚ ᱯᱩᱠᱷᱨᱤ ᱛᱟᱦᱮᱸ ᱠᱟᱱᱟ, ᱤᱱᱟᱹ ᱠᱟᱛᱮ ᱫᱚ ᱨᱟᱡᱟᱣᱟᱜ ᱚᱲᱟᱜ ᱛᱟᱞᱟᱨᱮ ᱛᱟᱦᱮᱸ ᱠᱟᱱᱟ᱾ ᱚᱸᱰᱮ ᱦᱚᱸ ᱱᱤᱛ ᱠᱟᱹᱴᱤᱡ ᱠᱟᱹᱴᱤᱡ ᱤᱴᱟᱹ ᱨᱮᱭᱟᱜ ᱟᱣᱥᱮᱥ ᱢᱮᱱᱟᱜ ᱜᱮᱭᱟ, ᱪᱟᱞᱟᱣ ᱞᱮᱱᱠᱷᱟᱱ ᱵᱚᱱ ᱧᱮᱞ ᱫᱟᱲᱮᱭᱟᱜᱼᱟ᱾ ᱢᱮᱱᱠᱷᱟᱱ ᱚᱱᱛᱮ ᱪᱟᱞᱟᱜ ᱦᱚᱸ ᱛᱷᱚᱲᱟ ᱫᱤᱠᱠᱟᱛ ᱜᱮᱭᱟ, ᱟᱹᱰᱤ ᱞᱟᱹᱴᱩ ᱜᱟᱡᱟᱲ ᱢᱮᱱᱟᱜᱼᱟ, ᱚᱱᱟ ᱤᱭᱟᱹᱛᱮ᱾ ᱟᱨ ᱮᱱᱟᱱ ᱥᱮᱛᱟᱜ ᱵᱮᱞᱟ ᱨᱮᱠᱚ ᱞᱟᱹᱭ ᱠᱮᱫᱟ, ᱢᱤᱫᱴᱟᱝ ᱠᱟᱸᱰᱟ ᱦᱚᱸᱠᱚ ᱞᱟ ᱧᱟᱢ ᱠᱟᱫᱟ᱾ ᱚᱱᱟ ᱠᱟᱸᱰᱟ ᱱᱤᱛᱚᱜ ᱱᱚᱰᱮ ᱵᱟᱹᱱᱩᱜᱼᱟ, ᱚᱱᱟ ᱫᱚ ᱯᱟᱥᱮᱡ ᱚᱲᱟᱜ ᱥᱮᱫ ᱠᱚ ᱤᱫᱤ ᱠᱟᱫᱟ᱾ ᱦᱟᱦᱟᱲᱟ ᱨᱮᱭᱟᱜ ᱠᱟᱛᱷᱟ ᱠᱟᱱᱟ, ᱩᱱᱟᱹᱜ ᱫᱤᱱ ᱵᱟᱫᱽ ᱨᱮ, ᱩᱱᱟᱹᱜ ᱥᱟᱞ ᱱᱚᱣᱟ ᱯᱩᱠᱷᱨᱤ ᱛᱟᱞᱟᱨᱮ ᱦᱟᱥᱟ ᱠᱚ ᱞᱟᱛᱟᱨ ᱨᱮ ᱱᱚᱣᱟ ᱠᱟᱴ ᱛᱟᱦᱮᱸ ᱠᱟᱱᱟ, ᱟᱨ ᱱᱚᱣᱟ ᱠᱟᱴ ᱱᱤᱛ ᱦᱚᱸ ᱪᱮᱫ ᱞᱮᱠᱟ ᱠᱚ ᱵᱤᱫ ᱞᱮᱫᱟ ᱚᱱᱠᱟ ᱜᱮ ᱠᱮᱴᱮᱡ ᱢᱮᱱᱟᱜᱼᱟ, ᱱᱟᱥᱮᱭᱟᱜ ᱦᱚᱸ ᱵᱟᱝ ᱥᱮᱭᱟᱣ ᱠᱟᱱᱟ ᱥᱮ ᱵᱟᱝ ᱵᱟᱹᱲᱤᱡ ᱠᱟᱱᱟ, ᱮᱠᱫᱚᱢ ᱠᱮᱴᱮᱡ ᱜᱮᱭᱟ᱾ ᱱᱮᱛᱟᱨᱟᱜ ᱠᱟᱴ ᱡᱟᱦᱟᱸᱴᱟᱜ ᱵᱚᱱ ᱵᱤᱫ ᱮᱫᱟ, ᱚᱱᱟ ᱢᱟ ᱢᱤᱫ ᱜᱷᱟᱹᱲᱤ ᱛᱮ ᱥᱮᱭᱟᱜ ᱠᱟᱱᱟ, ᱥᱟᱞ 2-3 ᱥᱟᱞ ᱨᱮᱜᱮ, ᱢᱮᱱᱠᱷᱟᱱ ᱱᱚᱣᱟ ᱠᱟᱴ ᱫᱚ ᱱᱤᱛ ᱦᱟᱹᱵᱤᱡ ᱵᱟᱝ ᱥᱮᱭᱟᱣ ᱠᱟᱱᱟ, ᱡᱟᱥ ᱠᱟ ᱛᱟᱥ ᱢᱮᱱᱟᱜᱼᱟ᱾ ᱟᱭᱢᱟ ᱦᱚᱲ ᱠᱚ ᱢᱮᱱᱟ ᱱᱚᱸᱰᱮ ᱫᱚ ᱵᱚᱸᱜᱟ ᱢᱮᱱᱟᱭ ᱥᱮ ᱱᱚᱸᱰᱮ ᱫᱚ ᱵᱷᱩᱛ ᱢᱮᱱᱟᱭ, ᱱᱚᱸᱰᱮ ᱫᱚ ᱦᱟᱱᱠᱟ ᱱᱟᱝᱠᱟ ᱪᱤᱡᱽ ᱧᱟᱢᱚᱜ ᱠᱟᱱᱟ᱾ ᱚᱱᱠᱟᱱᱟᱜ ᱠᱟᱛᱷᱟ ᱫᱚ ᱵᱟᱝ ᱠᱟᱱᱟ, ᱵᱚᱸᱜᱟ ᱵᱷᱩᱛ ᱨᱮᱭᱟᱜ ᱥᱟᱣᱟᱞ ᱵᱟᱝ ᱠᱟᱱᱟ᱾ ᱢᱮᱱᱠᱷᱟᱱ ᱚᱠᱟ ᱢᱟᱱᱣᱟ ᱠᱟᱱ ᱠᱷᱟᱡ ᱵᱚᱱ, ᱢᱤᱫᱴᱟᱝ ᱦᱩᱫᱤᱥ ᱛᱟᱦᱮᱱ ᱠᱟᱱᱟ ᱢᱟᱱᱣᱟᱣᱟᱜ ᱡᱮ ᱪᱮᱫ ᱦᱩᱭᱩᱜᱼᱟ ᱪᱮᱫ ᱵᱟᱝ, ᱚᱱᱟ ᱤᱭᱟᱹ ᱛᱮᱜᱮ ᱯᱟᱥᱮᱡ ᱱᱚᱸᱰᱮ ᱱᱚᱣᱟ ᱛᱤ ᱨᱮᱠᱚ ᱞᱟ ᱧᱟᱢ ᱠᱮᱫᱟ᱾ ᱛᱚ ᱱᱚᱸᱰᱮ ᱠᱷᱚᱡ ᱚᱠᱟ ᱰᱚᱡᱟᱨ ᱠᱟᱱᱟ ᱚᱱᱟ ᱠᱚ ᱥᱟᱭᱤᱰ ᱠᱮᱫᱟ᱾ ᱟᱨ ᱵᱚᱸᱜᱟ ᱵᱷᱩᱛ ᱨᱮᱭᱟᱜ ᱡᱟᱫᱟ ᱵᱟᱹᱲᱛᱤ ᱠᱟᱛᱷᱟ ᱫᱚ ᱵᱟᱹᱱᱩᱜᱼᱟ᱾ ᱚᱠᱟ ᱨᱟᱡᱟ ᱟᱭᱟᱜ ᱵᱤᱫᱟᱹᱞ ᱨᱮ ᱱᱚᱣᱟᱭ ᱵᱮᱱᱟᱣ ᱦᱚᱴᱚ ᱞᱮᱫᱟ, ᱩᱱ ᱚᱠᱛᱮ ᱠᱷᱚᱡ ᱱᱚᱣᱟ ᱫᱚ ᱵᱤᱫ ᱟᱠᱟᱱ ᱜᱮ ᱢᱮᱱᱟᱜᱼᱟ ᱟᱨ ᱠᱚ ᱞᱟ ᱧᱟᱢ ᱟᱠᱟᱫᱼᱟ ᱱᱤᱛᱚᱜ᱾ ᱛᱚ ᱵᱟᱹᱲᱛᱤ ᱟᱨᱦᱚᱸ ᱡᱟᱦᱟᱱᱟᱜ ᱧᱟᱢᱚᱜ ᱠᱷᱟᱡ ᱟᱨᱤᱧ ᱵᱟᱰᱟᱭ ᱞᱮᱠᱷᱟᱡ ᱟᱨᱦᱚᱸ ᱦᱮᱡ ᱠᱟᱛᱮ ᱟᱯᱮ ᱥᱟᱢᱟᱝ ᱨᱮ ᱱᱚᱣᱟᱧ ᱟᱹᱜᱩ ᱥᱚᱫᱚᱨᱟ᱾ ᱛᱚ ᱩᱱ ᱦᱟᱹᱵᱤᱡ ᱟᱯᱮ ᱴᱷᱮᱱ ᱠᱷᱚᱱ ᱵᱤᱫᱟᱹᱧ ᱦᱟᱛᱟᱣ ᱮᱫᱟ᱾ ᱧᱟᱯᱟᱢ ᱵᱚᱱ ᱟᱨᱦᱚᱸ ᱫᱟᱨᱟᱭ ᱠᱟᱱ ᱵᱷᱤᱰᱤᱭᱳ ᱨᱮ ᱟᱨ ᱱᱚᱝᱠᱟᱱᱟᱜ ᱤᱱᱴᱟᱨᱮᱥᱴᱤᱝ ᱵᱷᱤᱰᱤᱭᱳ ᱥᱟᱶ ᱛᱮᱜᱮ᱾